ᱟᱹᱰᱤ ᱦᱩᱞᱟᱹ ᱵᱟᱵᱲᱟ ᱠᱟᱛᱮ ᱠᱟᱛᱷᱟᱭ ᱮᱢᱟᱢ ᱠᱟᱱᱟ᱾ ᱟᱨ ᱟᱢ ᱫᱚ ᱟᱢᱨᱮᱱ ᱜᱚᱲᱚᱢ ᱠᱩᱲᱤᱭᱟᱜ ᱵᱟᱯᱞᱟ ᱵᱷᱟᱸᱜᱚᱲ ᱮᱫᱟ᱾ ᱦᱳᱭ ᱵᱤᱴᱤ, ᱵᱟᱯᱞᱟ ᱵᱷᱟᱸᱜᱚᱲ ᱛᱮᱜᱮ ᱦᱩᱭᱩᱜᱼᱟ᱾ ᱵᱟᱵᱟ, ᱱᱚᱣᱟ ᱫᱚ ᱪᱮᱫ ᱵᱮᱱ ᱞᱟᱹᱭᱫᱟ? ᱠᱩᱲᱤ ᱜᱤᱫᱽᱨᱟᱹ ᱡᱟᱱᱟᱢ ᱟᱭᱳ ᱵᱟᱵᱟ ᱚᱲᱟᱜ ᱨᱮᱭᱟᱜ ᱥᱚᱦᱟᱜ ᱫᱩᱞᱟᱹᱲ ᱟᱹᱣᱨᱤ ᱧᱟᱢ ᱯᱩᱨᱟᱹᱣ ᱛᱮᱜᱮ ᱮᱴᱟᱜ ᱚᱲᱟᱜ ᱨᱮᱵᱚᱱ ᱜᱚᱝ ᱠᱟᱠᱚ ᱠᱟᱱᱟ᱾ ᱵᱟᱵᱟ, ᱩᱱᱤ ᱜᱤᱫᱽᱨᱟᱹ ᱫᱚ ᱮᱴᱟᱜ ᱚᱲᱟᱜ ᱨᱮ ᱞᱟᱹᱜᱤᱫ ᱜᱮᱵᱚᱱ ᱦᱟᱞᱟ ᱛᱷᱟᱞᱟ ᱠᱚᱣᱟ᱾ ᱠᱟᱛᱷᱟ ᱫᱚ ᱡᱚᱛᱷᱟᱛ ᱠᱟᱱ ᱜᱮᱭᱟ ᱵᱤᱴᱤ, ᱢᱮᱱᱠᱷᱟᱱ ᱥᱟᱱᱟᱢ ᱨᱮᱭᱟᱜ ᱜᱮ ᱚᱠᱛᱚ ᱛᱟᱺᱜᱤ ᱨᱮᱭᱟᱜ ᱢᱮᱱᱟᱜᱼᱟ᱾ ᱠᱩᱲᱤ ᱜᱤᱫᱽᱨᱟᱹ ᱦᱚᱸ ᱦᱚᱲᱢᱚ ᱢᱚᱱᱮ ᱛᱮ ᱵᱟᱠᱚ ᱦᱟᱨᱟ ᱠᱮᱴᱮᱡ ᱞᱮᱱᱠᱷᱟᱱ ᱛᱟᱭᱚᱢ ᱫᱟᱨᱟᱢ ᱟᱹᱰᱤ ᱟᱱᱟᱴ ᱨᱮᱠᱚ ᱧᱩᱨᱩᱜᱼᱟ᱾ ᱵᱤᱴᱤ, ᱢᱟᱥᱮ ᱟᱢᱟᱜ ᱜᱮ ᱩᱭᱦᱟᱹᱨ ᱢᱮᱥᱮ᱾ ᱜᱚᱲᱚᱢᱤᱧ ᱠᱚᱲᱟ ᱵᱮᱞᱟ ᱨᱮ ᱪᱮᱫ ᱞᱮᱠᱟ ᱜᱚᱡ ᱜᱚᱡ ᱛᱮᱞᱮ ᱵᱟᱧᱪᱟᱣ ᱟᱠᱟᱫ ᱢᱮᱭᱟ? ᱦᱮᱸ ᱠᱟᱱ ᱜᱮᱭᱟ ᱵᱟᱵᱟ, ᱚᱱᱟ ᱛᱮᱜᱮ ᱡᱟᱹᱱᱤᱡ ᱱᱤᱛ ᱦᱚᱸ ᱰᱟᱸᱰᱟ ᱦᱟᱹᱥᱩ ᱵᱟᱝ ᱪᱟᱵᱟ ᱟᱠᱟᱱᱟ᱾ ᱵᱟᱝᱟ ᱵᱟᱵᱟ, ᱨᱟᱭᱵᱟᱨ ᱦᱟᱲᱟᱢ ᱡᱚᱠᱷᱚᱱ ᱨᱚᱯᱚᱲ ᱜᱚᱴᱟ ᱟᱠᱟᱫᱮᱭᱟᱞᱤᱧ, ᱛᱤᱦᱤᱧ ᱡᱟᱶᱟᱭ ᱟᱯᱟᱛ ᱢᱟᱹᱡᱷᱤ ᱵᱷᱚᱠᱛᱚ ᱟᱛᱮ ᱟᱨ ᱡᱟᱶᱟᱭ ᱵᱮᱴᱟ ᱟᱛᱮ ᱫᱤᱱ ᱜᱚᱴᱟᱭ ᱦᱤᱡᱩᱜᱼᱟ᱾ ᱵᱟᱵᱟ, ᱡᱟᱶᱟᱭ ᱟᱹᱜᱩ ᱛᱟᱠᱚ ᱫᱚ ᱩᱠᱩᱨ ᱠᱚ? ᱩᱱᱠᱩ ᱢᱟᱹᱡᱷᱤ ᱥᱟᱶ ᱧᱟᱯᱟᱢ ᱠᱟᱛᱮ ᱥᱟᱱᱟᱢ ᱵᱩᱡᱷᱟᱹᱣ ᱠᱟᱛᱮ ᱨᱩᱣᱟᱹᱲ ᱟᱠᱟᱫ ᱠᱚᱣᱟ᱾ ᱱᱩᱭ ᱨᱟᱸᱰᱟ ᱨᱟᱯᱟᱡᱽ ᱞᱩᱛᱩᱨ ᱯᱮᱴᱮᱨ ᱢᱟᱪᱮᱫ ᱟᱭᱟᱜ ᱞᱩᱛᱩᱨ ᱯᱮᱴᱮᱨ ᱦᱚᱪᱚ ᱞᱟᱹᱜᱤᱫ ᱛᱮ ᱱᱚᱰᱮᱧ ᱟᱹᱜᱩ ᱥᱮᱴᱮᱨ ᱟᱠᱟᱫᱮᱭᱟ᱾ ᱟᱪᱪᱷᱟ, ᱢᱟᱪᱮᱫ ᱜᱚᱢᱠᱮ, ᱢᱟᱥᱮ ᱞᱟᱹᱭ ᱢᱮ, ᱜᱚᱲᱚᱢᱤᱡ ᱠᱩᱲᱤ ᱨᱟᱦᱟ ᱛᱤᱱᱟᱹᱜ ᱩᱢᱮᱨ ᱨᱮᱵᱮᱱ ᱩᱰᱩᱠ ᱟᱹᱜᱩ ᱠᱮᱫᱮᱭᱟ? ᱩᱱ ᱫᱚ 15 ᱥᱮᱨᱢᱟ᱾ ᱩᱱ ᱫᱚ ᱩᱢᱮᱨ ᱫᱚ ᱛᱤᱱᱟᱹᱜ ᱛᱟᱦᱮᱸ ᱠᱟᱱ ᱛᱟᱵᱮᱱᱟ? ᱟᱹᱞᱤᱧᱟᱜ ᱩᱱ ᱥᱚᱢᱚᱭ ᱩᱢᱮᱨ ᱫᱚ ᱛᱟᱦᱮᱸ ᱠᱟᱱᱟ 33 ᱥᱮᱨᱢᱟ᱾ ᱟᱪᱪᱷᱟ ᱛᱮᱭᱟᱝ, ᱠᱟᱹᱴᱤᱡ ᱦᱚᱲ ᱦᱩᱭ ᱠᱟᱛᱮ, ᱠᱟᱹᱴᱤᱡ ᱢᱚᱪᱟᱛᱮ ᱠᱟᱹᱴᱤᱡ ᱠᱟᱛᱷᱟᱧ ᱠᱩᱞᱤᱭᱮᱫ ᱢᱮᱭᱟ᱾ ᱡᱩᱫᱤ ᱤᱧ ᱫᱤᱫᱤ ᱵᱟᱝ ᱜᱚᱡ ᱦᱚᱪᱚ ᱠᱟᱛᱮ ᱟᱢᱮᱢ ᱜᱚᱡ ᱞᱮᱱᱠᱷᱟᱱ, ᱟᱢᱟᱜ ᱪᱟᱹᱠᱨᱤ ᱫᱤᱫᱤᱭ ᱧᱟᱢ ᱠᱮᱭᱟ? ᱧᱟᱢ ᱞᱮᱠᱟ ᱥᱮᱪᱮᱫ ᱢᱟᱹᱱ ᱛᱟᱦᱮᱸ ᱠᱟᱱ ᱛᱟᱭᱟ? ᱵᱟᱝ ᱛᱟᱦᱮᱸ ᱠᱟᱱ ᱛᱟᱭᱟ, ᱵᱟᱦᱟ ᱢᱟᱹᱭ, ᱵᱟᱝ ᱛᱟᱦᱮᱸ ᱠᱟᱱ ᱛᱟᱭᱟ᱾ ᱟᱵᱚᱨᱮᱱ ᱡᱟᱦᱟᱸᱭ ᱜᱤᱫᱽᱨᱟᱹ ᱢᱮᱱᱟᱭ ᱫᱚ, ᱩᱱᱤ ᱦᱚᱲ ᱞᱮᱠᱟᱭ ᱦᱚᱲ ᱠᱮᱭᱟ? ᱚᱱᱟ ᱠᱚ ᱵᱟᱲᱟᱭ ᱠᱟᱛᱮ ᱟᱨᱦᱚᱸ ᱛᱤᱦᱤᱧ ᱢᱤᱫ ᱦᱚᱲᱟᱜ ᱛᱟᱲᱟᱢ ᱰᱟᱦᱟᱨ ᱨᱮᱢ ᱡᱟᱸᱜᱮ ᱠᱟᱱᱟ᱾ ᱪᱮᱫᱟᱜ? ᱟᱞᱮ ᱠᱩᱲᱤ ᱜᱤᱫᱽᱨᱟᱹ ᱫᱚ ᱟᱯᱮ ᱠᱚᱲᱟ ᱜᱤᱫᱽᱨᱟᱹ ᱞᱮᱠᱟ ᱢᱟᱥᱴᱟᱨ, ᱚᱯᱷᱤᱥᱟᱨ, BDO, DM, ᱫᱤᱥᱚᱢ ᱪᱟᱞᱟᱣ ᱞᱮᱠᱟ ᱵᱟᱞᱮ ᱛᱤᱸᱜᱩ ᱠᱮᱴᱮᱡ ᱫᱟᱲᱮᱭᱟᱜ ᱛᱮ ᱟᱵᱚᱣᱟᱜ ᱟᱣᱛᱟ ᱨᱮ ᱱᱚᱣᱟ ᱠᱚ ᱢᱟᱹᱱ ᱢᱮᱱᱟᱜ ᱛᱮ ᱵᱟᱝ ᱛᱟᱦᱮᱱ ᱠᱷᱟᱱ ᱪᱤᱠᱟᱹᱛᱮᱢ ᱯᱟᱱᱛᱮ ᱫᱟᱲᱮᱭᱟᱜᱼᱟ? ᱟᱫᱚ ᱵᱚᱱ ᱞᱟᱹᱭᱟ, ᱫᱤᱠᱩ ᱯᱩᱥᱤᱭᱟᱜ ᱜᱮ ᱨᱟᱡᱽ ᱫᱚ, ᱩᱱᱠᱩ ᱜᱮ ᱫᱤᱥᱚᱢ ᱪᱟᱞᱟᱣ ᱨᱟᱡᱟ᱾ ᱟᱵᱚ ᱫᱚᱵᱚᱱ ᱞᱟᱹᱭᱟ ᱠᱟᱹᱢᱤ ᱡᱚᱝ ᱦᱚᱲ᱾ ᱱᱩᱭ ᱢᱟᱪᱮᱫ ᱜᱚᱢᱠᱮ ᱜᱮ ᱦᱩᱭᱩᱜᱼᱟ ᱟᱢ ᱨᱮᱱ ᱡᱟᱶᱟᱭ, ᱢᱚᱱᱮ ᱜᱚᱴᱟ ᱩᱨᱤᱡ ᱛᱟᱢ᱾ ᱛᱟᱭ ᱜᱮ ᱡᱩᱫᱤ ᱦᱩᱭᱩᱜ ᱠᱷᱟᱱ, ᱵᱟᱯᱞᱟ ᱠᱷᱟᱱᱮ ᱟᱞᱮ ᱟᱹᱛᱩ ᱢᱟᱹᱡᱷᱤ ᱱᱟᱭᱠᱮ, ᱟᱹᱛᱩ ᱢᱚᱬᱮ ᱦᱚᱲ ᱫᱚ ᱟᱞᱮ ᱵᱟᱝᱞᱮ ᱦᱚᱦᱚ ᱪᱮᱫᱟᱜ ᱵᱟᱝ? ᱟᱵᱮᱱ ᱫᱚ ᱢᱟᱹᱡᱷᱤ ᱠᱟᱱᱟ ᱵᱮᱱ, ᱦᱚᱧᱦᱟᱨ ᱦᱤᱧᱦᱟᱨ ᱠᱟᱱᱟ ᱵᱮᱱ, ᱡᱳᱨ ᱠᱟᱛᱮ ᱟᱹᱛᱩ ᱦᱚᱲ ᱦᱚᱦᱚ ᱟᱹᱜᱩ ᱞᱟᱜᱟᱣ ᱵᱮᱱᱟ᱾ ᱦᱚᱦᱚ ᱠᱟᱛᱮ ᱨᱮᱦᱚᱸ ᱟᱞᱮ ᱫᱚ ᱵᱟᱝᱞᱮ ᱦᱤᱡᱩᱜᱼᱟ᱾ ᱪᱮᱫᱟᱜ ᱵᱟᱝ ᱯᱮ ᱦᱤᱡᱩᱜᱼᱟ? ᱥᱟᱥᱟᱝ ᱥᱩᱲᱟᱹ ᱟᱵᱮᱱ ᱵᱮᱱ ᱡᱚᱢᱟ, ᱢᱮᱱᱠᱷᱟᱱ ᱟᱞᱮ ᱫᱚ ᱵᱟᱝᱞᱮ ᱡᱚᱢᱟ᱾ ᱥᱚᱨᱠᱟᱨ ᱟᱹᱱ ᱟᱹᱨᱤ ᱞᱮᱠᱟᱛᱮ ᱜᱨᱟᱢᱤᱱ ᱯᱩᱞᱤᱥ ᱥᱟᱱᱛᱟᱲ ᱢᱚᱦᱚᱞ ᱠᱚ ᱡᱟᱹᱨᱤ ᱟᱠᱟᱫᱼᱟ᱾ ᱥᱟᱱᱛᱟᱲ ᱥᱚᱢᱟᱡᱽ ᱠᱷᱚᱱ ᱮᱛᱚᱦᱚᱵ ᱠᱟᱛᱮ ᱥᱟᱱᱟᱢ ᱥᱚᱢᱟᱡᱽ ᱨᱮᱭᱟᱜ ᱵᱷᱟᱹᱞᱟᱹᱭ ᱞᱟᱹᱜᱤᱫ ᱛᱮ ᱟᱹᱛᱩ ᱢᱟᱹᱡᱷᱤ ᱦᱚᱲ ᱠᱚ ᱵᱷᱟᱨ ᱛᱟᱵᱟᱫ ᱠᱚᱣᱟ ᱟᱭᱢᱟ ᱠᱤᱪᱷᱩ ᱠᱟᱹᱢᱤ ᱞᱟᱹᱜᱤᱫ ᱛᱮ᱾ ᱚᱱᱟ ᱠᱚ ᱢᱩᱫᱽᱨᱮ ᱦᱩᱰᱤᱧ ᱛᱤᱨᱞᱟᱹ ᱵᱟᱯᱞᱟ ᱡᱟᱸᱜᱮ ᱫᱟᱨᱟᱢ᱾ ᱟᱹᱛᱩ ᱦᱚᱲ ᱠᱚ ᱵᱩᱡᱷᱟᱹᱣ ᱠᱚ ᱦᱩᱭᱩᱜᱼᱟ, ᱢᱟᱱᱟ ᱠᱚ ᱦᱩᱭᱩᱜᱼᱟ, ᱟᱨ ᱢᱟᱱᱟ ᱠᱟᱛᱷᱟ ᱵᱟᱠᱚ ᱟᱸᱡᱚᱢ ᱠᱷᱟᱱ ᱥᱚᱥᱤ ᱛᱷᱟᱱᱟ ᱨᱮ ᱵᱟᱲᱟᱭ ᱦᱚᱪᱚ ᱠᱚ ᱦᱩᱭᱩᱜᱼᱟ᱾ ᱱᱚᱣᱟ ᱫᱚ ᱪᱮᱫ ᱠᱟᱹᱢᱤ ᱨᱮᱱᱟᱜ ᱠᱟᱱᱟ? ᱚᱠᱚᱭ ᱞᱮᱱᱟ ᱢᱮᱱᱛᱮ ᱵᱩᱡᱷᱟᱹᱣ ᱡᱚᱝ ᱢᱮ᱾ ᱵᱟᱵᱟ, ᱤᱧ ᱛᱚ ᱞᱟᱦᱟ ᱛᱮᱜᱮᱧ ᱞᱟᱹᱭ ᱠᱟᱜ ᱢᱮᱭᱟ, ᱥᱚᱨᱠᱟᱨᱟᱜ ᱟᱹᱱ ᱟᱹᱨᱤ ᱞᱮᱠᱟᱛᱮ ᱠᱩᱲᱤ ᱜᱤᱫᱽᱨᱟᱹᱣᱟᱜ ᱩᱢᱮᱨ 18 ᱥᱮᱨᱢᱟ ᱟᱹᱣᱨᱤ ᱯᱟᱨᱚᱢ ᱨᱮ ᱵᱟᱯᱞᱟ ᱠᱷᱟᱡ ᱫᱚ ᱠᱟᱹᱭ ᱠᱟᱱᱟ᱾ ᱟᱨ ᱚᱠᱚᱭ ᱤᱧᱟᱹᱜ ᱩᱢᱮᱨ ᱢᱟ ᱛᱚ 18 ᱥᱮᱨᱢᱟ ᱟᱹᱣᱨᱤ ᱯᱟᱨᱚᱢᱚᱜ ᱛᱤᱧᱟᱹ᱾ ᱟᱨ ᱡᱩᱫᱤ ᱡᱳᱨ ᱠᱟᱛᱮᱢ ᱵᱟᱯᱞᱟᱧ ᱠᱷᱟᱱ ᱵᱟᱹᱭᱫᱤ ᱞᱮᱠᱟᱛᱮ ᱟᱢ ᱫᱚ ᱥᱟᱥᱮᱛ ᱮ ᱮᱢ ᱫᱟᱲᱮᱭᱟᱢᱟ ᱥᱚᱨᱠᱟᱨ᱾ ᱥᱚᱨᱠᱟᱨ ᱟᱨ ᱥᱚᱨᱠᱟᱨ, ᱥᱚᱨᱠᱟᱨ ᱟᱹᱱ ᱟᱹᱨᱤ ᱵᱮᱱᱟᱣ ᱠᱟᱫᱟ ᱦᱩᱰᱤᱧ ᱵᱟᱯᱞᱟ ᱡᱟᱸᱜᱮ ᱫᱟᱨᱟᱢ ᱞᱟᱹᱜᱤᱫ ᱛᱮ, ᱢᱮᱱᱠᱷᱟᱱ ᱱᱚᱣᱟ ᱫᱚ ᱟᱹᱰᱤ ᱵᱟᱹᱲᱤᱡ ᱟᱹᱨᱤ ᱠᱟᱱ ᱛᱟᱭᱟ᱾ ᱪᱮᱫᱟᱜ ᱥᱮ ᱟᱞᱮ ᱜᱤᱫᱽᱨᱟᱹ ᱮᱸᱜᱟᱛ ᱟᱯᱟᱛ ᱞᱮ ᱟᱹᱡᱟᱹᱲᱤ ᱠᱚᱜᱼᱟ, ᱞᱚᱜᱚᱱ ᱛᱮ ᱜᱚᱲᱚᱢ ᱠᱚᱲᱟ ᱜᱚᱲᱚᱢ ᱠᱩᱲᱤ ᱞᱮ ᱧᱮᱞ ᱠᱮᱠᱚᱣᱟ᱾ ᱱᱚᱣᱟ ᱛᱮ ᱥᱚᱨᱠᱟᱨᱟᱜ ᱫᱚ ᱚᱠᱟ ᱴᱷᱮᱡ ᱚᱥᱩᱵᱤᱫᱷᱟ? ᱟᱹᱛᱷᱟᱹᱲᱤᱭᱟᱹ ᱜᱮ ᱦᱤᱱᱟᱹ ᱫᱚ ᱵᱟᱝ ᱱᱤᱭᱟᱹ ᱵᱤᱱᱟᱹ ᱵᱷᱮᱥ ᱛᱮ᱾ ᱵᱷᱮᱫ ᱢᱮᱱᱟᱜᱼᱟ, ᱥᱚᱨᱠᱟᱨᱟᱜ ᱟᱹᱱ ᱟᱹᱨᱤ ᱞᱟᱹᱠᱛᱤ ᱢᱮᱱᱟᱜᱼᱟ, ᱠᱟᱨᱚᱱ ᱦᱚᱸ ᱢᱮᱱᱟᱜᱼᱟ, ᱠᱚᱲᱟ ᱦᱚᱸ ᱢᱮᱱᱟᱜ ᱠᱚ 18 ᱵᱚᱪᱷᱚᱨ ᱩᱢᱮᱨ ᱦᱩᱭ ᱥᱟᱹᱦᱤᱡ ᱢᱤᱫ ᱠᱩᱲᱤ ᱦᱚᱯᱚᱱ ᱜᱤᱫᱽᱨᱟᱹ ᱮᱸᱜᱟᱛ ᱞᱮᱱ ᱥᱮ ᱪᱮᱫ ᱟᱱᱟᱴ ᱥᱮ ᱟᱡᱟᱨ ᱨᱮᱭ ᱯᱟᱲᱟᱣ ᱫᱟᱲᱮᱭᱟᱜᱼᱟ᱾ ᱥᱟᱱᱟᱢ ᱦᱚᱲ ᱠᱚ ᱵᱟᱲᱟᱭᱟ 18 ᱵᱚᱪᱷᱚᱨ ᱩᱢᱮᱨ ᱦᱩᱭ ᱯᱟᱨᱚᱢ ᱨᱮᱭᱟᱜ ᱫᱩᱨᱩᱥᱛᱚ ᱫᱚ ᱪᱮᱫ ᱵᱟᱲᱟᱭ ᱞᱟᱜᱟᱣ ᱵᱚᱱᱟ᱾ 18 ᱵᱚᱪᱷᱚᱨ ᱩᱢᱮᱨ ᱥᱟᱱᱟᱢ ᱠᱚᱲᱟ ᱠᱩᱲᱤ ᱜᱤᱫᱽᱨᱟᱹᱣᱟᱜ ᱦᱚᱲᱢᱚ ᱦᱟᱹᱴᱤᱧ ᱦᱟᱨᱟ ᱯᱩᱨᱟᱹ ᱢᱚᱡᱽ ᱩᱢᱮᱨ ᱠᱟᱱᱟ᱾ ᱩᱱ ᱫᱚ ᱠᱚᱲᱟ ᱠᱩᱲᱤ ᱯᱚᱨᱚᱥᱯᱚᱨ ᱢᱚᱱᱮ ᱧᱟᱢ ᱞᱟᱹᱜᱤᱫ ᱡᱤᱣᱤ ᱚᱨᱚᱜ ᱛᱟᱠᱚᱣᱟ᱾ 18 ᱵᱚᱪᱷᱚᱨ ᱯᱟᱹᱦᱤᱞ ᱨᱮ ᱵᱟᱯᱞᱟ ᱦᱩᱭ ᱞᱮᱱᱠᱷᱟᱱ ᱢᱚᱱ ᱟᱨ ᱦᱚᱲᱢᱚ ᱥᱮᱫ ᱛᱮ ᱥᱟᱯᱲᱟᱣ ᱵᱟᱭ ᱛᱟᱦᱮᱱᱟ᱾ ᱚᱱᱟᱛᱮ ᱟᱹᱰᱤ ᱡᱳᱨ ᱟᱜᱷᱟᱛ ᱮ ᱧᱟᱢᱟ᱾ ᱚᱱᱟ ᱠᱷᱟᱹᱛᱤᱨ ᱟᱹᱰᱤ ᱟᱹᱰᱤ ᱠᱩᱲᱤ ᱜᱤᱫᱽᱨᱟᱹ ᱠᱚ ᱪᱷᱟᱹᱰᱣᱤᱜᱼᱟ᱾ ᱠᱩᱪᱤ ᱵᱚᱭᱮᱥ ᱨᱮ ᱦᱚᱲᱢᱚ ᱨᱮ ᱜᱤᱫᱽᱨᱟᱹ ᱛᱟᱦᱮᱸᱭᱟᱭ ᱠᱷᱟᱱ ᱦᱚᱲᱢᱚ ᱴᱷᱤᱠ ᱥᱟᱺᱦᱤᱡ ᱵᱟᱝ ᱯᱩᱨᱟᱹ ᱠᱷᱟᱹᱛᱤᱨ ᱮᱸᱜᱟᱛᱟᱜ ᱨᱟᱪᱟ ᱥᱮᱫ ᱴᱷᱤᱠ ᱥᱟᱺᱦᱤᱡ ᱵᱟᱝ ᱦᱩᱭᱩᱜᱼᱟ᱾ ᱚᱱᱟᱛᱮ ᱡᱟᱸᱜᱟ ᱨᱩᱯᱟ ᱛᱤ ᱨᱮ ᱫᱟᱜ ᱯᱮᱨᱮᱡ ᱟᱭᱟ᱾ ᱧᱤᱫᱟᱹ ᱵᱟᱹᱛᱤ ᱢᱟᱨᱥᱟᱞ ᱦᱚᱸ ᱜᱮ ᱢᱮᱱᱟᱜᱼᱟ᱾ 18 ᱵᱚᱪᱷᱚᱨ ᱩᱢᱮᱨ ᱯᱟᱹᱦᱤᱞ ᱫᱚ ᱴᱷᱤᱠ ᱥᱟᱺᱦᱤᱡ ᱡᱚᱱᱢᱚ ᱪᱷᱟᱹᱴᱭᱟᱹᱨ ᱵᱟᱵᱚᱱ ᱫᱟᱲᱮᱭᱟᱜᱼᱟ᱾ ᱚᱱᱟ ᱚᱠᱛᱚ ᱨᱮ ᱡᱟᱦᱟᱸᱭ ᱠᱩᱲᱤ ᱦᱚᱯᱚᱱᱟᱜ ᱠᱩᱠᱷᱤ ᱨᱮ ᱜᱤᱫᱽᱨᱟᱹ ᱥᱚᱱᱛᱟᱱ ᱛᱟᱦᱮᱸᱭᱟ, ᱮᱱᱠᱷᱟᱱ ᱟᱭᱟᱜ ᱦᱚᱲᱢᱚ ᱨᱮᱱᱟᱜ ᱞᱟᱹᱠᱛᱤᱭᱟᱱᱟᱜ ᱡᱚᱢᱟᱜ ᱥᱟᱶᱛᱮ ᱵᱟᱥᱟᱣ ᱟᱠᱟᱱ ᱜᱤᱫᱽᱨᱟᱹᱣᱟᱜ ᱦᱟᱨᱟ ᱟᱱᱟᱜ ᱡᱚᱢᱟᱜ ᱞᱟᱹᱠᱛᱤᱜᱼᱟ᱾ ᱚᱱᱟ ᱞᱟᱹᱠᱛᱤᱭᱟᱱᱟᱜ ᱡᱚᱢᱟᱜ ᱵᱟᱝ ᱯᱩᱨᱩᱱ ᱛᱮ ᱮᱸᱜᱟᱛ ᱟᱨ ᱜᱤᱫᱽᱨᱟᱹ ᱵᱟᱱᱟ ᱦᱚᱲ ᱨᱩᱣᱟᱹ ᱟᱡᱟᱨ ᱨᱮᱠᱤᱱ ᱧᱩᱨᱦᱟᱹᱜᱼᱟ, ᱮᱢᱚᱱ ᱠᱤ ᱯᱚᱝᱜᱩ ᱫᱟᱲᱮᱭᱟᱜᱼᱟ᱾ ᱠᱩᱪᱤ ᱵᱚᱭᱮᱥ ᱨᱮ ᱵᱟᱯᱞᱟ ᱛᱟᱭᱚᱢ ᱠᱩᱠᱷᱤ ᱨᱮ ᱜᱤᱫᱽᱨᱟᱹ ᱵᱟᱥᱟ ᱞᱮᱱᱠᱷᱟᱱ ᱡᱟᱱᱟᱢ ᱚᱠᱛᱮ ᱢᱟᱭᱟᱢ ᱨᱮᱱᱟᱜ ᱩᱪᱪᱚ ᱪᱟᱯ ᱦᱩᱭᱩᱜᱼᱟ᱾ ᱚᱱᱟ ᱠᱷᱟᱹᱛᱤᱨ ᱵᱟᱝ ᱥᱤᱛᱩᱝ ᱮᱠᱞᱟᱢᱥᱤᱭᱟ ᱟᱡᱟᱨ ᱦᱩᱭ ᱫᱟᱲᱮᱭᱟᱜᱼᱟ᱾ ᱠᱚᱢ ᱩᱢᱮᱨ ᱨᱮ ᱵᱟᱯᱞᱟ ᱠᱩᱲᱤ ᱦᱚᱯᱚᱱᱟᱜ ᱡᱟᱱᱟᱢ ᱦᱚᱲᱢᱚ ᱦᱟᱹᱴᱤᱧ ᱟᱹᱰᱤ ᱞᱮᱠᱟᱱ ᱟᱡᱟᱨ ᱦᱩᱭ ᱫᱟᱲᱮᱭᱟᱜᱼᱟ᱾ ᱜᱤᱫᱽᱨᱟᱹ ᱦᱩᱭ ᱛᱟᱭᱚᱢ ᱪᱟᱸᱫᱚ ᱵᱟᱦᱟ ᱜᱳᱞᱢᱟᱞ, ᱡᱟᱦᱟᱸ ᱫᱚ ᱢᱮᱱᱥᱴᱨᱩᱭᱮᱥᱚᱱ ᱴᱨᱟᱵᱮᱞ, ᱯᱳᱲ ᱥᱤᱨᱟ ᱞᱤᱭᱳᱠᱳᱨᱤᱭᱟ, ᱦᱚᱯᱚᱱ ᱚᱲᱟᱜ ᱦᱚᱥᱚᱨ, ᱰᱤᱥᱞᱳᱠᱮᱥᱚᱱ ᱤᱭᱩᱴᱮᱨᱟᱥ, ᱨᱚᱠᱛᱚ ᱚᱵᱚᱥᱛᱷᱟ, ᱮᱱᱤᱢᱤᱭᱟ ᱟᱡᱟᱨ ᱮᱢᱟᱱ ᱛᱮᱭᱟᱜ᱾ ᱵᱟᱹᱲᱛᱤ ᱠᱟᱭᱛᱮ ᱧᱮᱞ ᱦᱩᱭ ᱟᱠᱟᱱᱟ, ᱠᱚᱢ ᱩᱢᱮᱨ ᱨᱮ ᱠᱩᱲᱤ ᱜᱤᱫᱽᱨᱟᱹ ᱠᱚ ᱡᱟᱱᱟᱢ ᱞᱮᱠᱚ ᱠᱷᱟᱱ, ᱡᱟᱱᱟᱢ ᱟᱠᱟᱱ ᱜᱤᱫᱽᱨᱟᱹ ᱠᱚ ᱳᱡᱚᱱ ᱛᱮ ᱠᱚᱢ, ᱫᱟᱲᱮ ᱛᱮ ᱠᱚᱢ, ᱢᱮᱱᱫᱚ ᱫᱩᱵᱽᱞᱟᱹ ᱠᱚ ᱡᱟᱱᱟᱢᱚᱜᱼᱟ᱾ ᱚᱱᱟ ᱠᱷᱟᱹᱛᱤᱨ ᱩᱱᱠᱩ ᱜᱤᱫᱽᱨᱟᱹ ᱠᱚᱫᱚ ᱵᱩᱫᱽᱫᱷᱤ ᱫᱟᱲᱮ ᱛᱮ ᱠᱟᱴᱚ ᱠᱚ ᱛᱟᱦᱮᱱᱟ, ᱮᱰᱩᱠᱮᱥᱚᱱ ᱠᱳᱣᱟᱞᱤᱴᱤ ᱠᱚᱢ ᱛᱟᱦᱮᱱ ᱛᱟᱠᱚᱣᱟ᱾ ᱠᱩᱪᱤ ᱩᱢᱮᱨ ᱨᱮ ᱠᱩᱲᱤ ᱦᱚᱯᱚᱱ ᱦᱚᱲᱢᱚ ᱜᱚᱴᱷᱚᱱ ᱴᱷᱤᱠ ᱴᱷᱟᱠ ᱵᱟᱝ ᱯᱩᱨᱟᱹᱣ ᱠᱷᱟᱹᱛᱤᱨ ᱡᱟᱱᱟᱢ ᱚᱠᱛᱮ ᱜᱤᱫᱽᱨᱟᱹ ᱵᱟᱠᱚ ᱦᱚᱥᱚᱨ ᱞᱟᱹᱜᱤᱫᱚᱜᱼᱟ᱾ ᱩᱱ ᱫᱚ ᱥᱤᱡᱟᱨ ᱦᱩᱭᱩᱜᱼᱟ᱾ ᱟᱫᱚ ᱢᱤᱫᱴᱟᱝ ᱠᱩᱲᱤ ᱜᱤᱫᱽᱨᱟᱹ ᱥᱤᱡᱟᱨ ᱢᱟᱱᱮ ᱡᱤᱨᱟᱹᱣ ᱨᱮᱜᱮ᱾ ᱚᱱᱟ ᱠᱷᱟᱹᱛᱤᱨ ᱵᱚᱨᱛᱚᱢᱟᱱ ᱥᱚᱨᱠᱟᱨ ᱦᱩᱰᱤᱧ ᱩᱢᱮᱨ ᱵᱟᱯᱞᱟ ᱵᱚᱱᱫᱚ ᱞᱟᱹᱜᱤᱫ ᱟᱭᱢᱟ ᱯᱚᱱᱛᱷᱟᱭ ᱪᱟᱹᱞᱩ ᱟᱠᱟᱫᱟ᱾ ᱯᱟᱲᱦᱟᱣ ᱞᱟᱹᱜᱤᱫ ᱥᱤᱠᱠᱷᱟᱥᱨᱤ, ᱠᱚᱱᱭᱟᱥᱨᱤ, ᱨᱩᱯᱚᱥᱨᱤ, ᱡᱩᱵᱚᱥᱨᱤ ᱟᱨ ᱯᱚᱥᱪᱤᱢ ᱵᱚᱝᱜᱚ ᱡᱚᱱᱚᱠᱚᱞᱭᱟᱱ ᱯᱚᱨᱤᱥᱮᱵᱟ ᱚᱫᱷᱤᱠᱟᱨ ᱟᱭᱤᱱ 2013 ᱞᱮᱠᱟᱛᱮ ᱟᱭᱢᱟ ᱥᱩᱡᱳᱜᱽ ᱢᱮᱱᱟᱜᱼᱟ, ᱧᱮᱞ ᱛᱟᱵᱚᱱᱟᱯᱮ᱾ ᱟᱨᱚ 2020 ᱥᱟᱞ ᱨᱮ ᱢᱟᱱᱚᱱᱤᱭᱚ ᱢᱩᱠᱷᱭᱚᱢᱚᱱᱛᱨᱤ ᱩᱪᱷᱟᱹᱱ ᱟᱠᱟᱫᱟ ᱟᱢᱫᱟ ᱵᱟᱹᱲᱛᱤ ᱥᱤᱴ ᱮᱢ ᱞᱟᱹᱜᱤᱫ ᱛᱮ᱾ ᱠᱚᱢ ᱩᱢᱮᱨ ᱨᱮ ᱵᱟᱯᱞᱟ ᱵᱚᱱᱫᱚ ᱞᱟᱹᱜᱤᱫ 2017 ᱥᱟᱞ ᱞᱮᱠᱟᱛᱮ 1 ᱱᱚᱢᱵᱚᱨ ᱟᱭᱤᱱ ᱫᱷᱟᱨᱟ ᱨᱮ ᱢᱮᱱᱟᱜᱼᱟ᱾ ᱧᱮᱧᱮᱞᱤᱭᱟᱹ ᱠᱚᱴᱷᱮᱱ ᱵᱟᱲᱟᱭ ᱤᱧ ᱠᱷᱚᱡᱚᱜ ᱠᱟᱱᱟ, ᱩᱱᱟᱹᱜ ᱟᱡᱟᱨ ᱵᱟᱲᱟᱭ ᱠᱟᱛᱮ ᱨᱮᱦᱚᱸ ᱟᱵᱚ ᱠᱚᱢ ᱵᱚᱭᱮᱥ ᱨᱮ ᱠᱩᱲᱤ ᱜᱤᱫᱽᱨᱟᱹ ᱵᱚ ᱵᱟᱯᱞᱟ ᱠᱚᱣᱟ? ᱵᱟᱝ, ᱵᱟᱝ᱾ ᱵᱟᱝ ᱵᱚ ᱵᱟᱯᱞᱟ ᱠᱚᱣᱟ᱾ ᱟᱨ ᱢᱤᱫᱴᱟᱝ ᱨᱟᱹᱥᱠᱟᱹ ᱨᱮᱱᱟᱜ ᱠᱷᱚᱵᱚᱨ ᱤᱧ ᱵᱟᱲᱟᱭ ᱦᱚᱪᱚᱭᱮᱫ ᱯᱮᱭᱟ, WBCS ᱯᱟᱲᱦᱟᱣ ᱨᱮᱭᱟᱜ ᱥᱩᱡᱳᱜᱽ ᱤᱧ ᱧᱟᱢ ᱟᱠᱟᱫᱟ᱾ ᱱᱤᱛᱚᱜ ᱫᱚ ᱥᱟᱱᱟᱢᱟᱜ ᱤᱧ ᱵᱩᱡᱷᱟᱹᱣ ᱠᱮᱫᱼᱟ ᱵᱤᱴᱤ᱾ ᱟᱫᱚ ᱥᱚᱨᱠᱟᱨᱟᱜ ᱟᱹᱱ ᱟᱹᱨᱤᱧ ᱵᱟᱛᱟᱣᱟ᱾ ᱤᱧ ᱵᱟᱵᱟ ᱵᱟᱹᱱᱩᱜ ᱮᱭᱟ᱾ ᱥᱟᱹᱨᱤᱜᱮ ᱠᱟᱹᱴᱤᱡ ᱩᱢᱮᱨ ᱨᱮ ᱵᱟᱯᱞᱟ ᱫᱚ ᱦᱩᱭ ᱠᱟᱱ ᱜᱮᱭᱟ᱾ ᱦᱳᱭ ᱢᱟᱢᱤ, ᱚᱱᱟ ᱢᱟᱛᱚ ᱢᱟᱱᱟᱣ ᱵᱟᱛᱟᱣ ᱠᱚᱜᱼᱟ᱾ ᱠᱚᱲᱟ ᱜᱤᱫᱽᱨᱟᱹ ᱠᱩᱲᱤ ᱜᱤᱫᱽᱨᱟᱹ ᱵᱤᱱᱟᱹ ᱵᱤᱱᱟᱹ ᱢᱮᱫ ᱢᱚᱱᱮᱛᱮ ᱧᱮᱞ ᱫᱚ ᱵᱟᱝ ᱜᱟᱱᱚᱜᱼᱟ, ᱚᱱᱟ ᱦᱚᱸ ᱠᱟᱹᱭ ᱠᱟᱱᱟ᱾ ᱠᱚᱲᱟ ᱜᱤᱫᱽᱨᱟᱹ ᱠᱩᱲᱤ ᱜᱤᱫᱽᱨᱟᱹ ᱥᱚᱢᱟᱱ ᱟᱹᱭᱫᱟᱹᱨ ᱮᱢᱟ ᱠᱚ ᱦᱩᱭᱩᱜᱼᱟ, ᱮᱸᱰᱮᱠᱷᱟᱱ ᱫᱚ ᱮᱸᱜᱟᱛ ᱟᱯᱟᱛ ᱞᱮᱠᱟᱛᱮ ᱢᱚᱱ ᱢᱟᱹᱪᱤ ᱨᱮ ᱢᱩᱪᱟᱹᱫ ᱫᱤᱱ ᱫᱷᱟᱹᱵᱤᱡ ᱴᱷᱟᱶ ᱜᱮ ᱧᱟᱢᱟ᱾ ᱵᱤᱴᱤ, ᱟᱫᱚ ᱟᱹᱛᱷᱟᱹᱲᱤᱭᱟᱹ ᱵᱟᱹᱧ ᱮᱜᱮᱨ ᱨᱩᱦᱮᱫ ᱢᱮᱭᱟ, ᱦᱤᱱᱟᱹ ᱱᱤᱭᱟᱹ ᱵᱟᱹᱧ ᱠᱟᱹᱢᱤ ᱦᱚᱪᱚ ᱢᱮᱭᱟ᱾ ᱟᱢ ᱫᱚ ᱟᱢ ᱠᱩᱥᱤ ᱚᱞ ᱯᱟᱲᱦᱟᱜ ᱢᱮ᱾ ᱦᱳᱭ ᱵᱤᱴᱤ, ᱟᱫᱚ ᱡᱳᱨ ᱠᱟᱛᱮ ᱫᱚ ᱛᱤᱥ ᱦᱚᱸ ᱵᱟᱝᱞᱤᱧ ᱡᱟᱶᱟᱭ ᱢᱮᱭᱟ᱾ ᱟᱢ ᱫᱚ ᱟᱢᱟᱜ ᱢᱚᱱ ᱵᱷᱳᱨ ᱚᱞᱚᱜ ᱯᱟᱲᱦᱟᱜ ᱢᱮ᱾ ᱟᱹᱠᱷᱤᱨ ᱨᱮᱭᱟᱜ ᱡᱤᱭᱚᱱ, ᱥᱩᱞᱩᱠ ᱡᱤᱭᱚᱱ ᱟᱢ ᱛᱮᱢ ᱛᱮᱭᱟᱨ ᱛᱟᱢᱟ᱾ ᱟᱨ ᱤᱧ ᱫᱚ ᱫᱤᱥᱚᱢ ᱨᱮᱱ ᱜᱚ ᱵᱟᱵᱟ ᱛᱟᱠᱚ ᱴᱷᱮᱱᱤᱧ ᱱᱮᱦᱚᱨᱚᱜ ᱠᱟᱱᱟ, ᱦᱩᱰᱤᱧ ᱛᱤᱨᱞᱟᱹ ᱟᱞᱚᱵᱚᱱ ᱟᱫᱷᱟ ᱠᱚᱢᱟ, ᱥᱮᱪᱮᱫ ᱰᱟᱦᱟᱨ ᱛᱮᱵᱚᱱ ᱰᱟᱨᱦᱟᱣ ᱠᱚᱢᱟ᱾ ᱵᱟᱵᱟ᱾ ᱦᱳᱭ ᱵᱤᱴᱤ᱾ ᱟᱢ ᱫᱟᱫᱟ ᱥᱳᱱᱟ ᱦᱚᱸ ᱟᱫᱚ ᱦᱩᱞᱠᱷᱟᱹᱲ ᱰᱷᱤᱝᱜᱟᱹ ᱞᱮᱠᱟ ᱫᱚ ᱵᱟᱹᱧ ᱫᱟᱬᱟ ᱦᱚᱪᱚᱣᱟᱭᱟ᱾ ᱚᱠᱚᱭ ᱢᱮᱱ ᱠᱮᱫᱟ ᱵᱟᱵᱟ, ᱤᱧ ᱫᱚ ᱦᱩᱞᱠᱷᱟᱹᱲ ᱰᱷᱤᱝᱜᱟᱹ ᱞᱮᱠᱟᱧ ᱫᱟᱬᱟᱱ ᱠᱟᱱᱟ? ᱤᱧ ᱢᱟ ᱦᱚᱲᱢᱚ ᱥᱟᱨᱵᱷᱟᱥ ᱠᱮᱵᱚᱞ ᱯᱷᱩᱴᱵᱚᱞ ᱠᱷᱮᱞᱳᱰ ᱜᱤᱧ ᱫᱟᱬᱟᱱ ᱠᱟᱱᱟ᱾ ᱫᱟᱬᱟᱱ ᱵᱟᱢ ᱧᱟᱢᱟ, ᱚᱞᱚᱜ ᱵᱟᱹᱜᱤ ᱠᱟᱛᱮ᱾ ᱯᱷᱩᱴᱵᱚᱞᱮᱢ ᱠᱷᱮᱞᱳᱰ ᱠᱟᱱᱟ, ᱠᱷᱮᱞᱳᱰ ᱢᱮ, ᱢᱤᱫ ᱵᱮᱲᱟ ᱠᱷᱮᱞᱳᱰ ᱢᱮ, ᱟᱵᱚ ᱜᱚᱰᱟ ᱨᱮ ᱦᱚᱲᱢᱚ ᱢᱚᱱᱮ ᱡᱤᱣᱤ ᱵᱷᱟᱹᱜᱤ ᱛᱟᱦᱮᱱ ᱛᱟᱢᱟ᱾ ᱟᱨ ᱦᱮᱸ, ᱚᱞᱚᱜ ᱯᱟᱲᱦᱟᱣ ᱥᱮᱫ ᱢᱮᱫ ᱞᱩᱛᱩᱨᱟᱜ ᱢᱮ, ᱵᱩᱡᱷᱟᱹᱣ? ᱤᱧ ᱵᱩᱡᱷᱟᱹᱣ ᱫᱚ ᱵᱟᱝ ᱞᱟᱜᱟᱣ ᱢᱮᱭᱟ ᱵᱟᱵᱟ, ᱟᱢ ᱵᱩᱡᱷᱟᱹᱣ ᱢᱮ ᱟᱢ, ᱩᱱᱤ ᱨᱚᱲ ᱢᱮᱥᱮ᱾ ᱤᱝᱨᱮᱡᱤ ᱨᱚᱲ ᱵᱟᱹᱧ ᱵᱩᱡᱷᱟᱹᱣ ᱨᱮᱦᱚᱸ ᱱᱤᱭᱟᱹᱧ ᱵᱩᱡᱷᱟᱹᱣ ᱟᱠᱟᱫ ᱵᱮᱴᱟ, ᱦᱟᱺᱰᱤ ᱯᱟᱹᱣᱨᱟᱹ ᱧᱩ ᱠᱟᱛᱮ ᱫᱚ ᱞᱟᱸᱜᱟ ᱥᱮ ᱫᱩᱠ ᱫᱚ ᱵᱟᱝ ᱥᱟᱦᱟᱜᱼᱟ, ᱵᱚᱨᱚᱝ ᱥᱩᱠ ᱡᱤᱣᱤ ᱠᱷᱚᱱᱟᱜ ᱥᱩᱠ ᱜᱮ ᱥᱟᱦᱟ ᱥᱟᱺᱜᱤᱧᱚᱜᱼᱟ, ᱫᱩᱠᱮᱢ ᱥᱮᱯᱮᱧ ᱡᱚᱝᱟ᱾ ᱚᱱᱟᱛᱮ ᱛᱮᱦᱮᱧ ᱤᱧ ᱵᱤᱥ ᱥᱚᱞᱚᱝ ᱤᱧ ᱵᱟᱹᱜᱤ ᱠᱮᱜᱼᱟ, ᱦᱟᱺᱰᱤ ᱯᱟᱹᱣᱨᱟᱹ ᱫᱚ ᱛᱤᱥ ᱦᱚᱸ ᱵᱟᱹᱧ ᱧᱩᱭᱟ᱾ ᱛᱮᱦᱮᱧ ᱠᱷᱚᱱᱟᱜ ᱟᱵᱮᱱᱟᱜ ᱟᱹᱠᱷᱤᱨ ᱡᱤᱭᱚᱱ ᱛᱮᱭᱟᱨ ᱞᱟᱹᱜᱤᱫ ᱚᱞᱚᱜ ᱯᱟᱲᱦᱟᱜ ᱨᱮᱭᱟᱜ ᱥᱟᱱᱟᱢ ᱟᱺᱜᱤᱵᱷᱟᱨᱮᱧ ᱜᱚᱜ ᱥᱟᱹᱨᱤ ᱠᱮᱜᱼᱟ᱾ ᱤᱧ ᱦᱚᱸ ᱵᱟᱵᱟ, ᱟᱯᱮ ᱥᱟᱱᱟᱢ ᱠᱚ ᱥᱟᱢᱟᱝ ᱨᱮ ᱛᱤ ᱥᱚᱯᱲᱚᱢ ᱠᱟᱛᱮ ᱠᱤᱨᱭᱟᱹᱧ ᱦᱟᱛᱟᱣ ᱮᱫᱟ᱾ ᱛᱮᱦᱮᱧ ᱠᱷᱚᱱᱟᱜ ᱵᱟᱦᱟ ᱢᱟᱹᱭᱟᱜ ᱛᱟᱲᱟᱢ ᱯᱟᱸᱡᱟ ᱨᱮ ᱡᱟᱸᱜᱟᱧ ᱫᱚᱦᱚ ᱤᱫᱤᱭᱟ᱾ ᱢᱚᱱᱮᱧ ᱜᱚᱴᱟ ᱠᱮᱫᱟ, ᱫᱤᱥᱟᱹ ᱨᱩᱣᱟᱹᱲ ᱟᱹᱫᱤᱧᱟ, ᱵᱟᱝᱢᱟ ᱚᱞᱚᱜ ᱟᱹᱠᱤᱞ ᱡᱤᱭᱚᱱ ᱜᱮ ᱥᱚᱨᱮᱥ ᱡᱤᱭᱚᱱ ᱫᱚ᱾ ᱚᱞᱚᱜ ᱟᱹᱠᱤᱞ ᱵᱮᱜᱚᱨ ᱫᱷᱟᱹᱨᱛᱤ ᱜᱚᱴᱟ ᱧᱩᱛᱟᱹᱛ ᱜᱮᱭᱟ᱾ ᱟᱹᱞᱤᱧ ᱵᱚᱭᱦᱟ ᱢᱤᱥᱤ ᱛᱤ ᱛᱤ ᱥᱟᱯᱟᱵ ᱠᱟᱛᱮ ᱚᱞᱚᱜ ᱟᱹᱠᱤᱞ ᱞᱤᱧ ᱟᱨᱡᱟᱣᱟ᱾ ᱟᱭᱳ ᱵᱟᱵᱟ ᱴᱷᱮᱱ ᱫᱚ ᱠᱚᱲᱟ ᱜᱤᱫᱽᱨᱟᱹ ᱦᱩᱭᱮᱱ ᱟᱨ ᱠᱩᱲᱤ ᱜᱤᱫᱽᱨᱟᱹ ᱦᱩᱭᱮᱱ, ᱵᱟᱱᱟ ᱦᱚᱲᱟᱜ ᱜᱮ ᱥᱚᱦᱚᱜ ᱫᱩᱞᱟᱹᱲ ᱫᱚ ᱵᱟᱨᱟᱵᱟᱨᱤ ᱜᱮᱭᱟ, ᱵᱟᱨᱟᱵᱟᱨᱤ ᱜᱮᱭᱟ᱾ ᱵᱟᱦᱟ ᱢᱟᱹᱭ, ᱟᱢ ᱴᱷᱮᱱ ᱤᱧ ᱢᱟᱨᱟᱝ ᱦᱚᱲ ᱦᱩᱭ ᱠᱟᱛᱮ ᱛᱤᱦᱤᱧ ᱵᱚᱦᱚᱜ ᱛᱩᱸᱵᱩᱫ ᱦᱩᱭᱮᱱ ᱛᱤᱧᱟ᱾ ᱵᱟᱝᱟ ᱫᱟᱫᱟ, ᱚᱱᱠᱟ ᱫᱚ ᱟᱞᱚᱢ ᱞᱟᱹᱭᱟ᱾ ᱟᱞᱟᱝᱟᱜ ᱛᱟᱲᱟᱢ ᱰᱟᱦᱟᱨ ᱨᱮ ᱡᱮᱢᱚᱱ ᱢᱟᱨᱥᱟᱞᱚᱜ ᱢᱟ, ᱚᱱᱟ ᱞᱟᱹᱜᱤᱫ ᱟᱢ ᱴᱷᱮᱱ ᱫᱤᱞ ᱫᱟᱲᱮ ᱤᱢᱟᱹᱧ ᱢᱮ᱾ ᱟᱨ ᱟᱭᱳ ᱵᱟᱵᱟ, ᱢᱟᱢᱟ ᱵᱟ, ᱢᱟᱪᱮᱫ ᱴᱷᱮᱱ ᱜᱮᱞᱟᱝ ᱜᱚᱰ ᱡᱚᱦᱟᱨ ᱞᱟᱝ, ᱛᱷᱩᱢ ᱞᱟᱝ ᱠᱷᱚᱡᱚᱜᱼᱟ᱾ ᱟᱞᱟᱝᱟᱜ ᱡᱤᱭᱚᱱ ᱰᱟᱦᱟᱨ ᱡᱮᱢᱚᱱ ᱛᱟᱲᱟᱢ ᱨᱮᱞᱟᱝ ᱡᱤᱛᱠᱟᱹᱨᱚᱜ ᱢᱟ᱾ ᱡᱤᱛᱠᱟᱹᱨᱚᱜᱼᱟ ᱵᱮᱱ ᱵᱟᱦᱟ ᱢᱟᱹᱭ, ᱡᱤᱛᱠᱟᱹᱨᱚᱜᱼᱟ ᱵᱮᱱ, ᱠᱩᱨᱩᱢᱩᱴᱩ ᱨᱮ ᱛᱟᱦᱮᱱ ᱵᱮᱱ᱾ ᱥᱟᱹᱨᱤᱜᱮ, ᱥᱟᱹᱨᱤᱜᱮ, ᱚᱲᱟᱜ ᱥᱚᱝᱥᱟᱨ ᱨᱮᱱ ᱟᱭᱳ ᱵᱟᱵᱟ ᱟᱹᱰᱤ ᱠᱩᱥᱤ ᱠᱩᱥᱤ ᱛᱮ ᱩᱱᱠᱩ ᱠᱚ ᱛᱟᱲᱟᱢ ᱠᱟᱛᱮ ᱢᱟᱹᱱᱢᱤ ᱥᱚᱢᱟᱡᱽ ᱤᱫᱤ ᱠᱟᱛᱮ ᱵᱚᱭᱦᱟ ᱢᱤᱥᱤ ᱯᱟᱹᱴᱷᱩᱣᱟᱹ ᱠᱚ ᱞᱟᱦᱟᱱᱛᱤ ᱰᱟᱦᱟᱨ ᱨᱮ ᱠᱟᱛᱮ ᱛᱟᱲᱟᱢ ᱨᱮᱱᱟᱜ ᱵᱚᱱ ᱤᱫᱤ ᱠᱟᱱᱟ᱾ ᱢᱮᱱᱠᱷᱟᱱ ᱦᱟᱺᱰᱤ ᱯᱟᱹᱣᱨᱟᱹ ᱫᱚ ᱵᱚᱸᱜᱟ ᱵᱩᱨᱩ ᱨᱮ ᱥᱩᱢᱩᱝ ᱜᱮᱵᱚᱱ ᱵᱮᱵᱚᱦᱟᱨ ᱢᱟ᱾ ᱦᱟᱺᱰᱤ ᱯᱟᱹᱣᱨᱟᱹ ᱨᱮᱱᱟᱜ ᱪᱚᱞ ᱵᱚᱱ ᱠᱚᱢ ᱞᱮᱠᱷᱟᱱ ᱜᱮ ᱠᱚᱢ ᱩᱢᱮᱨ ᱨᱮ ᱜᱤᱫᱽᱨᱟᱹᱣᱟᱜ ᱵᱟᱯᱞᱟ ᱵᱚᱱ ᱡᱟᱜᱟᱣ ᱫᱟᱲᱮᱭᱟᱜᱼᱟ᱾ ᱦᱟᱺᱰᱤ ᱯᱟᱹᱣᱨᱟᱹ ᱨᱮᱱᱟᱜ ᱫᱟᱲᱮ ᱜᱮ ᱢᱟᱹᱱᱢᱤᱭᱟᱜ ᱵᱤᱪᱟᱹᱨ ᱪᱤᱱᱛᱟᱹ ᱥᱚᱠᱛᱤ ᱱᱚᱥᱴᱚᱭᱟ᱾ ᱚᱱᱟᱛᱮ ᱠᱩᱲᱤ ᱜᱤᱫᱽᱨᱟᱹ ᱪᱮᱛᱟᱱ ᱨᱮ ᱮᱠᱷᱚᱱᱳ ᱥᱤᱨᱟᱹᱡᱟᱹᱞᱤ ᱱᱟᱦᱟᱪᱟᱨ ᱯᱨᱚᱪᱚᱞᱚᱱ ᱪᱟᱞᱟᱜ ᱠᱟᱱ ᱜᱮᱭᱟ᱾ ᱡᱮᱞᱮᱠᱟ ᱯᱩᱥᱴᱤ ᱡᱚᱢ ᱧᱩ ᱥᱮᱫ ᱛᱮ, ᱚᱨᱛᱷᱚᱱᱳᱭᱛᱤᱠ, ᱨᱟᱡᱽᱱᱳᱭᱛᱤᱠ, ᱥᱟᱢᱟᱡᱤᱠ, ᱮᱢᱚᱱᱠᱤ ᱥᱤᱠᱠᱷᱟᱱᱳᱭᱛᱤᱠ, ᱮᱢᱚᱱ ᱪᱮ ᱟᱭᱳ ᱵᱟᱵᱟ ᱠᱚ ᱱᱚᱝᱠᱟ ᱠᱚ ᱠᱟᱹᱢᱤ ᱟᱠᱟᱫᱟ, ᱡᱟᱦᱟᱸ ᱫᱚ ᱞᱟᱹᱭ ᱡᱚᱝ ᱦᱚᱸ ᱞᱟᱡᱟᱯᱟᱲᱟ᱾ ᱠᱩᱠᱷᱤ ᱨᱮ ᱜᱤᱫᱽᱨᱟᱹ ᱛᱟᱦᱮᱱ ᱚᱠᱛᱮ ᱠᱩᱲᱤ ᱜᱤᱫᱽᱨᱟᱹ ᱵᱟᱰᱟᱭ ᱧᱟᱢ ᱠᱟᱛᱮ ᱠᱚ ᱜᱚᱡ ᱟᱠᱟᱫᱮᱭᱟ᱾ ᱟᱫᱚ ᱵᱟᱝᱞᱮ ᱥᱟᱦᱟᱣ ᱛᱟᱯᱮᱭᱟ ᱟᱯᱮᱭᱟᱜ ᱨᱚᱰᱚᱡ ᱠᱚᱪᱞᱚᱱ᱾ ᱟᱞᱮ ᱰᱟᱺᱜᱩᱣᱟᱹ ᱛᱤᱨᱞᱟᱹ ᱡᱩᱢᱤᱫ ᱜᱟᱶᱛᱟ ᱦᱚᱸ ᱠᱚᱢ ᱩᱢᱮᱨ ᱵᱟᱯᱞᱟ ᱵᱚᱱᱫᱚᱭ ᱞᱟᱹᱜᱤᱫ ᱦᱩᱞᱥᱟᱹᱭ ᱛᱟᱞᱟ ᱛᱮᱞᱮ ᱠᱷᱚᱡᱚᱜ ᱠᱟᱱᱟ ᱟᱞᱮᱭᱟᱜ ᱦᱚᱠ ᱟᱹᱭᱫᱟᱹᱨ ᱨᱮᱭᱟᱜ ᱫᱟᱹᱭ᱾ ᱠᱟᱛᱷᱟ ᱫᱚ ᱥᱟᱹᱨᱤ ᱠᱟᱱ ᱜᱮᱭᱟ ᱵᱷᱟᱹᱭ, ᱟᱵᱮᱱ ᱫᱚ ᱥᱟᱹᱨᱤ ᱜᱮᱵᱮᱱ ᱞᱟᱹᱭ᱾ ᱱᱟᱯᱟᱭ ᱫᱚ ᱥᱟᱱᱟᱢ ᱦᱚᱲ ᱜᱮᱠᱚ ᱪᱟᱹᱭ᱾ ᱥᱟᱹᱨᱤ ᱜᱮ ᱜᱚᱲᱚᱢ ᱠᱩᱲᱤ, ᱟᱵᱮᱱ ᱜᱮ ᱜᱚᱲᱚᱢ ᱠᱩᱲᱤ ᱡᱤᱵᱚᱱ ᱞᱟᱦᱟ᱾ ᱥᱟᱹᱨᱤ ᱠᱟᱛᱷᱟ ᱠᱷᱩᱴᱤ ᱛᱮ ᱵᱟᱵᱮᱱ ᱨᱟᱦᱟ᱾ ᱵᱟᱦᱟ ᱛᱤᱭᱟᱹᱨᱤ ᱵᱟᱦᱟ, ᱪᱟᱸᱫᱟᱱ ᱛᱤᱭᱟᱹᱨᱤ, ᱵᱟᱦᱟ ᱵᱟᱜᱟᱱ ᱫᱚ ᱥᱟᱱᱟᱢ ᱦᱚᱲ ᱜᱮᱠᱚ ᱠᱩᱥᱤᱭᱟᱜᱼᱟ᱾ ᱢᱮᱱᱠᱷᱟᱱ ᱛᱮᱦᱮᱧ ᱡᱟᱹᱥᱛᱤ ᱠᱟᱭᱛᱮᱧ ᱠᱩᱥᱤᱭᱟᱵᱮᱱ ᱠᱟᱱᱟ᱾ ᱥᱤᱠᱷᱱᱟᱹᱛ ᱨᱮᱱᱟᱜ ᱡᱚᱥ ᱢᱮᱱᱟᱜ, ᱥᱮᱪᱮᱫ ᱛᱟᱞᱟᱛᱮ ᱱᱟᱭ ᱱᱟᱯᱟᱭ ᱪᱟᱨᱪᱟᱣ ᱥᱚᱸᱫᱽᱨᱚᱝ ᱢᱮᱱᱟᱜᱼᱟ ᱟᱵᱚ ᱥᱚᱢᱟᱡᱽ ᱡᱟᱹᱛᱤ ᱫᱷᱚᱨᱚᱢ᱾ ᱟᱨᱛᱷᱤᱠ ᱚᱵᱚᱥᱛᱷᱟ ᱚᱵᱚᱦᱮᱞᱟ ᱥᱟᱶᱛᱟ ᱨᱮ ᱦᱩᱰᱤᱧ ᱛᱤᱨᱞᱟᱹ ᱚᱵᱚᱦᱮᱞᱟ, ᱚᱱᱟᱛᱮ ᱛᱮᱦᱮᱧ ᱛᱤᱨᱞᱟᱹᱣᱟᱜ ᱢᱟ ᱠᱷᱚᱛᱤᱜ ᱜᱮ, ᱥᱟᱶᱛᱮ ᱜᱚᱴᱟ ᱥᱚᱢᱟᱡᱽ ᱥᱚᱝᱥᱟᱨ ᱨᱮᱱᱟᱜ ᱠᱷᱚᱛᱤ ᱢᱮᱱᱟᱜᱼᱟ᱾ ᱵᱟᱵᱟ ᱥᱟᱦᱮᱵᱽ ᱰᱚᱠᱴᱚᱨ ᱟᱢᱵᱮᱫᱠᱚᱨ ᱮ ᱞᱟᱹᱭ ᱟᱠᱟᱫᱼᱟ, ᱡᱟᱦᱟᱸᱭ ᱥᱚᱢᱟᱡᱽ ᱨᱮᱭᱟᱜ ᱜᱮ ᱛᱤᱨᱞᱟᱹ ᱠᱚᱣᱟᱜ ᱞᱟᱦᱟᱱᱛᱤ ᱨᱮᱭᱟᱜ ᱢᱟᱯ ᱠᱟᱹᱴᱷᱤ ᱛᱮ ᱤᱧ ᱚᱱᱟ ᱥᱚᱢᱟᱡᱽ ᱨᱮᱱᱟᱜ ᱤᱧ ᱢᱟᱯᱟ᱾ ᱟᱨ ᱥᱟᱢᱤ ᱵᱤᱵᱮᱠᱟᱱᱚᱱᱫᱚᱭ ᱞᱟᱹᱭ ᱟᱠᱟᱫᱼᱟ, ᱡᱟᱦᱟᱱ ᱪᱮᱬᱮ ᱜᱮ ᱢᱤᱫᱴᱟᱝ ᱯᱟᱹᱴᱭᱟᱹ ᱛᱮ ᱵᱟᱭ ᱩᱰᱟᱹᱣ ᱫᱟᱲᱮᱭᱟᱜᱼᱟ, ᱚᱱᱠᱟᱜᱮ ᱛᱤᱨᱞᱟᱹ ᱠᱚᱣᱟᱜ ᱞᱟᱦᱟᱱᱛᱤ ᱨᱮᱱᱟᱜ ᱥᱤᱠᱷᱱᱟᱹᱛ ᱵᱟᱝᱠᱷᱟᱱ ᱟᱵᱚ ᱥᱚᱢᱟᱡᱽ ᱵᱟᱝ ᱞᱟᱦᱟ ᱫᱟᱲᱮ ᱠᱚᱜᱼᱟ᱾ ᱚᱱᱟᱛᱮ ᱤᱧ ᱥᱟᱶᱛᱟ ᱛᱟᱞᱟᱨᱮ ᱢᱟᱹᱡᱷᱤ ᱮᱢᱟᱱ ᱫᱤᱯᱤᱞ ᱠᱟᱛᱮ, ᱛᱤ ᱛᱩᱞ ᱟᱛᱮ ᱥᱟᱱᱟᱢ ᱟᱭᱳ ᱵᱟᱵᱟ ᱴᱷᱮᱱᱤᱧ ᱟᱨᱫᱟᱥ ᱮᱫᱟ, ᱠᱟᱞᱟ ᱠᱚᱱᱛᱟ ᱵᱟᱨᱟᱡ ᱵᱟᱰᱚᱡ ᱠᱟᱲᱟ ᱠᱟᱲᱤ ᱠᱩᱲᱤ ᱜᱤᱫᱽᱨᱟᱹ ᱦᱚᱸ ᱥᱚᱢᱟᱱ ᱠᱟᱱ ᱜᱮᱭᱟ ᱠᱚ, ᱦᱚᱠ ᱫᱟᱹᱭ ᱮᱢ ᱠᱟᱛᱟ ᱠᱚ ᱵᱚᱱ ᱟᱹᱭᱫᱟᱹᱨ᱾ ᱠᱟᱱ